ᱢᱟᱨᱟᱝ ᱜᱟᱛᱮ ᱠᱚ, ᱛᱮᱦᱮᱧ ᱫᱚ ᱮᱱᱛᱮ ᱪᱟᱞᱟᱣ ᱫᱤᱱ ᱠᱷᱚᱱ ᱱᱤᱛ ᱦᱟᱹᱵᱤᱡ ᱛᱮ ᱚᱠᱟ ᱫᱚ ᱟᱵᱚ ᱠᱚ ᱛᱟᱞᱟᱨᱮ ᱢᱤᱫᱴᱮᱡ ᱜᱷᱚᱴᱚᱱᱟ ᱧᱮᱞ ᱦᱤᱡᱩᱜ ᱠᱟᱱᱟ, ᱟᱨ ᱚᱱᱟ ᱫᱚ ᱥᱤᱵᱥᱟᱜᱚᱨ ᱮᱨᱤᱭᱟ ᱨᱮ ᱥᱮ ᱥᱤᱵᱥᱟᱜᱚᱨ ᱨᱮᱜᱮ ᱛᱮᱦᱮᱧ ᱪᱮᱫ ᱪᱤᱠᱟᱹᱜ ᱠᱟᱱᱟ, ᱵᱚᱞᱮ ᱰᱩᱵᱟᱹ ᱫᱟᱜ ᱵᱟᱱᱵᱟᱥᱤ ᱯᱩᱨᱟᱹ ᱥᱮᱴᱮᱨ ᱟᱠᱟᱱᱟ, ᱟᱨ ᱚᱱᱟ ᱡᱟᱭᱜᱟ ᱨᱮᱱ ᱦᱚᱲ ᱫᱚ ᱟᱹᱰᱤ ᱢᱟᱱᱮ ᱢᱩᱥᱠᱤᱞ ᱨᱮ ᱢᱮᱱᱟᱜ ᱠᱚᱣᱟ᱾ ᱛᱚ ᱚᱠᱚᱭ ᱫᱚ ᱡᱚᱢ ᱧᱩᱣᱟᱜ ᱵᱟᱹᱱᱩᱜ ᱛᱟᱠᱚᱣᱟ, ᱚᱠᱚᱭ ᱫᱚ ᱜᱟᱹᱰᱤ ᱠᱚ, ᱚᱲᱟᱜ ᱫᱩᱣᱟᱹᱨ ᱠᱚ ᱵᱚᱞᱮ ᱪᱤᱠᱟᱹᱜ ᱠᱟᱱᱟ, ᱵᱚᱞᱮ ᱟᱹᱛᱩᱜ ᱠᱟᱱ ᱛᱟᱠᱚᱣᱟ, ᱫᱷᱟᱥᱟᱜ ᱠᱟᱱ ᱛᱟᱠᱚᱣᱟ ᱚᱲᱟᱜ ᱡᱩᱢᱤ ᱡᱟᱭᱜᱟ ᱠᱚ, ᱚᱱᱮ ᱚᱱᱠᱟ ᱜᱮ ᱩᱱᱠᱩ ᱟᱨ ᱡᱟᱭᱜᱟ ᱡᱟᱭᱜᱟ ᱨᱮ ᱢᱟᱱᱮ ᱫᱷᱟᱹᱨᱛᱤ ᱨᱮ ᱢᱟᱱᱣᱟ ᱠᱚ ᱱᱚᱥᱴᱚᱜ ᱠᱟᱱᱟ᱾ ᱜᱟᱹᱭ ᱰᱟᱝᱨᱟ ᱠᱚ ᱢᱟᱠᱚ ᱱᱚᱥᱴᱚᱜ ᱠᱟᱱ ᱜᱮ, ᱢᱮᱱᱠᱷᱟᱱ ᱟᱨᱦᱚᱸ ᱫᱷᱟᱹᱨᱛᱤ ᱨᱮ ᱢᱟᱱᱣᱟ ᱠᱚ ᱱᱚᱥᱴᱚᱜ ᱞᱟᱹᱜᱤᱫ ᱛᱮᱠᱚ ᱢᱚᱦᱰᱟᱣ ᱠᱟᱱᱟ᱾ ᱛᱚ ᱱᱚᱣᱟ ᱫᱚ ᱠᱟᱱᱟ ᱟᱥᱟᱢ ᱨᱮᱭᱟᱜ ᱥᱤᱵᱥᱟᱜᱚᱨ᱾ ᱛᱚ ᱱᱚᱣᱟ ᱵᱷᱤᱰᱤᱭᱳ ᱟᱯᱮ ᱠᱚ ᱛᱟᱞᱟ ᱨᱮ ᱟᱹᱜᱩ ᱠᱟᱫᱟ 18 ᱛᱟᱹᱨᱤᱠᱷ ᱠᱷᱚᱱ ᱱᱚᱛᱮ, ᱦᱮᱸ, ᱟᱨ ᱵᱟᱝᱠᱷᱟᱱ ᱫᱚ ᱞᱟᱦᱟ ᱜᱮᱭᱟ, ᱴᱷᱤᱠ ᱜᱮᱭᱟ᱾ ᱛᱚ ᱡᱟᱹᱥᱛᱤ ᱠᱟᱭᱛᱮ ᱰᱩᱵᱟᱹ ᱫᱚ ᱠᱟᱱᱟ 18 ᱛᱟᱹᱨᱤᱠᱷ ᱠᱷᱚᱱ ᱱᱮᱛᱮ, ᱱᱤᱛ ᱦᱟᱹᱵᱤᱡ ᱦᱚᱸ ᱯᱩᱨᱟᱹᱭ ᱰᱩᱵᱟᱹᱭᱮᱫ ᱠᱟᱱᱟ᱾ ᱛᱚ ᱚᱱᱟ ᱠᱷᱟᱹᱛᱤᱨ ᱛᱮᱜᱮ ᱟᱯᱮ ᱠᱚ ᱛᱟᱞᱟᱨᱮ ᱱᱚᱣᱟ ᱵᱷᱤᱰᱤᱭᱳᱧ ᱟᱹᱜᱩ ᱠᱟᱫᱟ, ᱡᱟᱛᱮ ᱱᱚᱣᱟ ᱵᱷᱤᱰᱤᱭᱳ ᱯᱮ ᱧᱮᱞᱟ᱾ ᱟᱥᱟᱢ ᱨᱮᱜᱮ ᱟᱨ ᱤᱱᱟᱹ ᱠᱷᱚᱱ ᱮᱴᱟᱜ ᱡᱟᱭᱜᱟ ᱨᱮᱢᱟ ᱚᱦᱚ ᱠᱮᱧ, ᱦᱩᱭ ᱫᱟᱲᱮᱭᱟᱜᱼᱟ ᱢᱮᱱᱟᱜ ᱨᱮᱦᱚᱸ ᱥᱮ ᱦᱩᱭᱩᱜ ᱠᱟᱱ ᱨᱮᱦᱚᱸ ᱛᱤᱦᱤᱧ ᱱᱚᱝᱠᱟᱱᱟᱜ ᱫᱚ ᱪᱮᱫᱟᱜ ᱦᱩᱭᱩᱜ ᱠᱟᱱᱟ? ᱛᱚ ᱱᱤᱭᱟᱹ ᱠᱚ ᱵᱟᱵᱚᱫ ᱨᱮᱜᱮ ᱛᱮᱦᱮᱧ ᱟᱯᱮᱧ ᱞᱟᱹᱭ ᱯᱮᱭᱟ᱾ ᱮᱱᱛᱮ ᱟᱵᱚ ᱚᱠᱟ ᱨᱮᱫᱚ ᱵᱟᱸᱠᱟ ᱰᱤᱥᱴᱨᱤᱠᱴ ᱵᱚᱱ ᱵᱟᱲᱟᱭ ᱜᱮᱭᱟ, ᱵᱤᱦᱟᱨ ᱨᱮᱭᱟᱜ ᱠᱟᱱ ᱜᱮᱭᱟ᱾ ᱛᱚ ᱵᱤᱦᱟᱨ ᱨᱮᱜᱮ ᱯᱟᱲᱟᱜ ᱠᱟᱱᱟ, ᱢᱟᱱᱮ ᱵᱚᱰᱟᱨ ᱚᱠᱟ ᱫᱚ ᱡᱷᱟᱲᱠᱷᱚᱸᱰ ᱵᱚᱰᱟᱨ ᱟᱢᱱᱮ ᱥᱟᱢᱱᱮ ᱨᱮᱭᱟᱜ ᱠᱟᱱᱟ᱾ ᱛᱚ ᱵᱟᱸᱠᱟ ᱡᱮᱞᱟ ᱨᱮᱦᱚᱸ ᱚᱱᱠᱟ ᱜᱮ ᱦᱩᱭ ᱞᱮᱱᱟ᱾ ᱛᱚ ᱟᱨ ᱢᱤᱫᱴᱮᱡ ᱵᱷᱤᱰᱤᱭᱳ ᱵᱚᱱ ᱫᱮᱠᱷᱟᱣᱟ ᱦᱟᱸᱜ, ᱟᱨ ᱚᱱᱟ ᱫᱚ ᱠᱟᱱᱟ ᱯᱩᱨᱟᱹ ᱠᱷᱮᱛ ᱨᱮ ᱯᱩᱨᱟᱹ ᱞᱟᱛᱟᱨ ᱠᱷᱚᱱ ᱱᱚᱝᱠᱟ ᱵᱚᱞᱮ ᱵᱷᱩᱞᱠᱟᱹᱣ ᱨᱟᱠᱟᱵᱚᱜ ᱠᱟᱱᱟ, ᱵᱚᱞᱮ ᱯᱩᱨᱟᱹ ᱛᱟᱹᱯᱤᱥ ᱛᱮ ᱚᱱᱟ ᱠᱚ᱾ ᱦᱮᱸ, ᱱᱚᱝᱠᱟ ᱫᱚ ᱪᱮᱫᱟᱜ ᱦᱩᱭᱩᱜ ᱠᱟᱱᱟ? ᱴᱷᱤᱠ ᱜᱮᱭᱟ, ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱪᱪᱷᱟ, ᱱᱚᱣᱟ ᱵᱷᱤᱰᱤᱭᱳ ᱟᱯᱮᱧ ᱫᱮᱠᱷᱟᱣ ᱟᱯᱮ ᱠᱟᱱᱟ, ᱩᱥᱠᱮ ᱵᱟᱫ ᱨᱮ ᱟᱵᱚ ᱦᱟᱸᱜ ᱵᱚᱱ ᱜᱟᱯᱟᱞ ᱢᱟᱨᱟᱣ ᱠᱟᱱᱟ᱾ ᱛᱚ ᱧᱮᱞ ᱠᱮᱫᱟ ᱵᱚᱱ, ᱦᱮᱸ᱾ ᱛᱚ ᱤᱧ ᱫᱚ ᱟᱹᱰᱤ ᱫᱩᱠ ᱥᱮ ᱵᱷᱟᱵᱽᱱᱟᱧ ᱟᱹᱭᱠᱟᱹᱣᱮᱫ ᱠᱟᱱᱟ, ᱵᱚᱞᱮ ᱛᱮᱦᱮᱧ ᱧᱮᱞ ᱯᱮ, ᱚᱠᱚᱭ ᱫᱚ ᱚᱱᱟ ᱡᱟᱭᱜᱟ ᱨᱮᱜᱮ ᱢᱮᱱᱟᱭᱟ ᱟᱨ ᱩᱱᱤᱭᱟᱜ ᱦᱟᱥᱟ ᱡᱩᱢᱤ ᱡᱟᱭᱜᱟ ᱵᱟᱹᱱᱩᱜ ᱛᱟᱭᱟ, ᱵᱮᱪᱟᱨᱟ ᱚᱠᱚᱭ ᱠᱚᱣᱟᱜ ᱫᱚ ᱯᱳᱣᱟ ᱜᱟᱱ ᱦᱟᱥᱟ, ᱟᱫᱷᱟ ᱵᱤᱜᱷᱟᱹ ᱜᱟᱱ ᱦᱟᱥᱟ, ᱚᱠᱚᱭ ᱫᱚ 1 ᱵᱤᱜᱷᱟᱹ ᱜᱟᱱ ᱦᱟᱥᱟ ᱠᱚ ᱠᱤᱨᱤᱧ ᱠᱟᱣᱱᱟ᱾ ᱛᱚ ᱧᱮᱞ ᱢᱮ, ᱛᱮᱦᱮᱧ ᱩᱱᱠᱩ ᱚᱱᱟ ᱡᱟᱭᱜᱟ ᱨᱮ ᱵᱟᱠᱚ ᱛᱟᱦᱮᱸ ᱫᱟᱲᱮᱭᱟᱜ ᱠᱟᱱᱟ᱾ ᱮᱱᱛᱮ ᱛᱮᱦᱮᱧ ᱯᱩᱨᱟᱹ ᱚᱱᱟ ᱠᱚᱨᱮ ᱰᱩᱵᱟᱹ ᱫᱟᱜ ᱪᱟᱞᱟᱜ ᱠᱟᱱᱟ᱾ ᱰᱩᱵᱟᱹ ᱫᱟᱜ ᱛᱮᱜᱮ ᱩᱱᱠᱩ ᱠᱚ ᱩᱱᱩᱢ ᱜᱚᱡᱚᱜ ᱠᱟᱱᱟ᱾ ᱜᱟᱹᱭ ᱰᱟᱝᱨᱟ ᱠᱷᱚᱱ ᱮᱦᱚᱵ ᱠᱟᱛᱮ ᱢᱟᱱᱣᱟ ᱠᱚ ᱛᱟᱞᱟᱨᱮ ᱦᱟᱹᱵᱤᱡ, ᱴᱷᱤᱠ ᱜᱮᱭᱟ᱾ ᱩᱱᱠᱩ ᱵᱟᱧᱪᱟᱣ ᱠᱚ ᱞᱟᱹᱜᱤᱫ ᱛᱮ ᱢᱤᱫ ᱜᱚᱲᱚ ᱦᱚᱸᱠᱚ ᱜᱚᱲᱚᱜ ᱠᱟᱱ ᱜᱮᱭᱟ, ᱢᱮᱱᱠᱷᱟᱱ ᱩᱱᱟᱹᱜ ᱜᱚᱴᱟ ᱧᱤᱫᱟᱹ ᱫᱚ ᱵᱚᱞᱮ ᱟᱪᱠᱟ ᱛᱮ ᱦᱩᱭᱩᱜᱼᱟ ᱵᱚᱞᱮ, ᱛᱚ ᱱᱚᱣᱟ ᱫᱚ ᱚᱠᱚᱭ ᱧᱮᱞ ᱫᱟᱨᱟᱢ ᱠᱟᱫᱟ? ᱚᱠᱚᱭ ᱧᱮᱞ ᱫᱟᱨᱟᱢ ᱠᱟᱫᱟ? ᱛᱚ ᱧᱮᱞ ᱢᱮ, ᱛᱮᱦᱮᱧ ᱦᱚᱲ ᱫᱚ ᱡᱚᱢ ᱞᱟᱹᱜᱤᱫ ᱛᱮᱠᱚ ᱪᱤᱱᱛᱟᱹᱜ ᱠᱟᱱᱟ, ᱚᱲᱟᱜ ᱵᱮᱱᱟᱣ ᱞᱟᱹᱜᱤᱫ ᱛᱮᱠᱚ ᱪᱤᱱᱛᱟᱹᱜ ᱠᱟᱱᱟ, ᱢᱮᱱᱠᱷᱟᱱ ᱛᱮᱦᱮᱧ ᱱᱩᱠᱩᱣᱟᱜ ᱚᱵᱚᱥᱛᱷᱟ ᱵᱚᱱ ᱧᱮᱞ ᱛᱟᱠᱚ ᱠᱷᱟᱱ ᱟᱹᱰᱤ ᱛᱮ ᱟᱹᱰᱤ ᱵᱟᱹᱲᱤᱡ᱾ ᱟᱨ ᱚᱱᱟ ᱵᱚᱞᱮ ᱵᱚᱱ ᱦᱩᱫᱤᱥ ᱞᱮᱱᱠᱷᱟᱡ ᱡᱮ ᱤᱧ ᱪᱮᱫ ᱤᱧ ᱪᱤᱠᱟᱹᱭᱟ ᱪᱮᱫ ᱦᱚᱸ ᱵᱟᱝ, ᱢᱮᱱᱠᱷᱟᱱ ᱟᱢᱟᱜ ᱛᱟᱞᱟᱨᱮ ᱚᱱᱠᱟᱱᱟᱜ ᱵᱟᱝ ᱦᱩᱭ ᱠᱟᱱᱟ᱾ ᱛᱚ ᱟᱢ ᱡᱚᱠᱷᱚᱱ ᱚᱱᱠᱟᱱᱟᱜ ᱮᱢ ᱧᱮᱞᱟ, ᱛᱚᱵᱮ ᱠᱷᱟᱱ ᱟᱢ ᱦᱚᱸ ᱩᱱᱤ ᱜᱮᱢ ᱜᱩᱱᱟᱹᱱᱚᱜᱼᱟ, ᱦᱮᱸ, ᱪᱮᱫ ᱦᱩᱭᱩᱜ ᱠᱟᱱᱟ ᱪᱮᱫ ᱦᱚᱸ ᱵᱟᱝ᱾ ᱴᱷᱤᱠ ᱚᱱᱮ ᱚᱱᱠᱟ ᱞᱮᱠᱟ ᱛᱮᱜᱮ ᱮᱴᱟᱜ ᱦᱚᱲᱟᱜ ᱨᱮ ᱚᱱᱠᱟ ᱦᱩᱭᱩᱜ ᱠᱟᱱᱟ, ᱟᱨ ᱟᱵᱚ ᱫᱚ ᱚᱱᱟ ᱠᱚᱵᱚᱱ ᱧᱮᱞᱮᱫ ᱠᱟᱱᱟ᱾ ᱢᱮᱱᱠᱷᱟᱱ ᱱᱚᱣᱟ ᱦᱚᱸ ᱯᱟᱥᱮᱡ ᱟᱭᱢᱟ ᱦᱚᱲ ᱫᱚ ᱯᱟᱥᱮᱡ ᱯᱷᱨᱚᱰ ᱠᱚ ᱢᱮᱛᱟᱣᱟᱜ ᱠᱟᱱᱟ᱾ ᱦᱮᱸ, ᱛᱚ ᱯᱷᱨᱚᱰ ᱫᱚ ᱵᱟᱝ ᱠᱟᱱᱟ, ᱪᱮᱫ ᱦᱚᱸ ᱵᱟᱝ ᱠᱟᱱᱟ, ᱱᱚᱣᱟ ᱫᱚ ᱨᱤᱭᱮᱞᱤᱴᱤ ᱨᱮ ᱱᱚᱣᱟ ᱫᱚ ᱥᱟᱹᱦᱤ ᱜᱮᱭᱟ, ᱥᱟᱹᱨᱤᱭᱟᱜ ᱠᱟᱱᱟ᱾ ᱛᱚ ᱴᱷᱤᱠ ᱜᱮᱭᱟ, ᱱᱚᱣᱟ ᱜᱮ ᱟᱯᱮ ᱠᱚ ᱛᱟᱞᱟᱨᱮ ᱵᱚᱞᱮ ᱟᱨ ᱢᱤᱫᱴᱮᱡ ᱵᱷᱤᱰᱤᱭᱳᱧ ᱫᱮᱠᱷᱟᱣ ᱟᱯᱮ ᱠᱟᱱᱟ, ᱱᱚᱣᱟ ᱧᱮᱞ ᱠᱟᱛᱮ ᱟᱯᱮ ᱵᱩᱡᱷᱟᱹᱣ ᱫᱟᱲᱮᱭᱟᱜᱼᱟ ᱮᱱᱛᱮᱫ ᱱᱚᱣᱟ ᱨᱮᱭᱟᱜ ᱵᱟᱵᱚᱫ ᱨᱮᱜᱮ ᱛᱮᱦᱮᱧ ᱫᱚ ᱨᱤᱯᱞᱟᱭ ᱫᱚᱵᱚᱱ, ᱨᱤᱯᱞᱟᱭ ᱫᱚ ᱵᱟᱝ ᱵᱚᱞᱮ ᱵᱷᱤᱰᱤᱭᱳ ᱫᱚᱵᱚᱱ ᱟᱹᱜᱩ ᱟᱠᱟᱫᱟ᱾ ᱴᱷᱤᱠ ᱜᱮᱭᱟ, ᱟᱪᱪᱷᱟ, ᱧᱮᱞ ᱧᱚᱜ ᱯᱮ, ᱦᱚᱸ ᱚᱸᱰᱮᱧ ᱫᱮᱠᱷᱟᱣ ᱟᱯᱮ ᱠᱟᱱᱟ᱾ आवाज कर रहा है कोई चीज जो कि हमको भी मालूम नहीं है, आप लोग को दिखाने जा रहा हूँ। यहाँ पर बहुत ज्यादा से ज्यादा संख्या में भीड़ लग चुकी है यहाँ पर देखने के लिए, पब्लिकों का देख सकते हैं, काफी ज्यादा भीड़ है यहाँ पे, बहुत सारा लोग आया है। पूरा ये सिंघान में उपस्थित गांव में है, जो कि काफी ज्यादा कोशिश कर रहे हैं हम, जो कि देख सकते हैं, जा रहे हैं अभी हम उसी जगह पर जहाँ पे काफी से ज्यादा आवाज किया जा रहा है यहाँ पे। देख सकते हैं, बहुत ज्यादा भीड़ लग चुका है। इसी जगह पे आप लोग को दिखाने जा रहे हैं। ᱟᱪᱪᱷᱟ, ᱧᱮᱞ ᱠᱮᱫᱟ ᱵᱚᱱ, ᱱᱚᱣᱟ ᱫᱚ ᱠᱟᱱᱟ ᱵᱟᱸᱠᱟ ᱰᱤᱥᱴᱨᱤᱠᱴ, ᱵᱤᱦᱟᱨ ᱨᱮᱭᱟᱜ ᱠᱟᱱ ᱜᱮᱭᱟ, ᱟᱨ ᱚᱱᱟ ᱚᱠᱟ ᱫᱚ ᱡᱷᱟᱲᱠᱷᱚᱸᱰ ᱵᱚᱰᱟᱨ ᱟᱢᱱᱮ ᱥᱟᱢᱱᱮ ᱨᱮᱭᱟᱜ ᱠᱟᱱᱟ᱾ ᱛᱚ ᱱᱚᱣᱟ ᱵᱟᱸᱠᱟ ᱰᱤᱥᱴᱨᱤᱠᱴ ᱨᱮ ᱵᱟᱨ ᱥᱤᱧ ᱵᱟᱨ ᱧᱤᱫᱟᱹ ᱵᱚᱞᱮ ᱯᱟᱛᱟᱞᱯᱩᱨᱤ, ᱢᱟᱱᱮ ᱚᱛ ᱞᱟᱛᱟᱨ ᱨᱮ ᱢᱟᱱᱮ ᱟᱣᱟᱡᱽ ᱠᱚ ᱟᱸᱡᱚᱢ ᱠᱮᱫᱟ, ᱟᱨ ᱚᱱᱟ ᱫᱚ ᱫᱷᱟᱹᱨᱛᱤ ᱨᱮᱭᱟᱜ ᱚᱠᱟ ᱫᱚ ᱟᱣᱟᱡᱽ ᱠᱷᱚᱡ ᱦᱚᱸ ᱡᱩᱫᱟᱹ ᱜᱮᱭᱟ᱾ ᱚᱱᱟ ᱫᱚ ᱯᱟᱛᱟᱞᱯᱩᱨᱤ ᱨᱮᱭᱟᱜ ᱟᱣᱟᱡᱽ, ᱢᱮᱛᱟᱜ ᱢᱮ ᱱᱚᱨᱚᱠᱯᱩᱨᱤ ᱨᱮᱭᱟᱜ ᱟᱣᱟᱡᱽ ᱜᱮ ᱛᱟᱦᱮᱸ ᱠᱟᱱᱟ᱾ ᱚᱱᱟ ᱫᱚ ᱢᱚᱬᱮ ᱜᱚᱴᱮᱡ ᱥᱮ ᱛᱩᱨᱩᱭ ᱜᱚᱴᱮᱡ ᱨᱮᱭᱟᱜ ᱟᱣᱟᱡᱽ ᱠᱚ ᱢᱩᱫᱽ ᱨᱮ ᱢᱤᱫ ᱟᱣᱟᱡᱽ ᱠᱟᱱᱟ, ᱴᱷᱤᱠ ᱜᱮᱭᱟ᱾ ᱛᱚ ᱚᱱᱟ ᱫᱚ ᱱᱚᱨᱚᱠ ᱨᱮᱭᱟᱜ ᱟᱣᱟᱡᱽ ᱠᱟᱱᱟ᱾ ᱛᱚ ᱚᱱᱟ ᱟᱣᱟᱡᱽ ᱱᱤᱛᱚᱜ ᱧᱮᱞ ᱢᱮ, ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚ ᱠᱚ ᱫᱤᱥᱟᱹ ᱦᱚᱪᱚᱭᱮᱫ ᱵᱚᱱ ᱠᱟᱱᱟ ᱡᱮ ᱱᱚᱨᱚᱠ ᱢᱮᱱᱟᱜᱼᱟ ᱢᱮᱱᱛᱮ᱾ ᱛᱟᱭᱱᱚᱢ ᱛᱮ CID ᱠᱚ ᱥᱮ CBI ᱠᱚ ᱪᱟᱞᱟᱣ ᱠᱟᱛᱮ ᱚᱱᱟ ᱠᱚ ᱡᱟᱸᱪ ᱠᱮᱫᱟ, ᱢᱮᱱᱠᱷᱟᱱ ᱚᱱᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱟ ᱱᱚᱣᱟ ᱫᱚᱠᱚ ᱪᱤᱞᱤ ᱠᱟᱱᱟ ᱵᱚᱞᱮ, ᱚᱱᱟ ᱠᱚ ᱡᱟᱸᱪ ᱧᱟᱢ ᱫᱟᱲᱮᱭᱟᱜᱼᱟ? ᱥᱮ ᱟᱵᱚ ᱫᱚᱵᱚᱱ ᱚᱠᱚᱭ ᱠᱟᱱᱟ ᱟᱨ ᱩᱱᱠᱩ ᱥᱟᱭᱮᱱᱴᱤᱥᱴ ᱫᱚᱠᱚ ᱚᱠᱚᱭ ᱠᱟᱱᱟ ᱡᱮ ᱩᱱᱠᱩ ᱚᱱᱟ ᱠᱚ ᱪᱤᱠᱟ ᱠᱟᱛᱮ ᱠᱚ ᱯᱨᱩᱯᱷ ᱫᱟᱲᱮᱭᱟᱜᱼᱟ? ᱵᱟᱠᱚ ᱯᱨᱩᱯᱷ ᱫᱟᱲᱮᱭᱟᱜᱼᱟ, ᱵᱟᱠᱚ ᱯᱨᱚᱢᱟᱱ ᱫᱟᱲᱮᱭᱟᱜᱼᱟ᱾ ᱪᱮᱫᱟᱜ ᱡᱮ ᱡᱟᱦᱟᱸ ᱛᱤᱱᱟᱹᱜ ᱥᱟᱭᱮᱱᱴᱤᱥᱴ ᱠᱟᱱ ᱨᱮᱦᱚᱸ, ᱡᱟᱦᱟᱸ ᱛᱤᱱᱟᱹᱜ ᱡᱟᱦᱟᱸ ᱞᱮᱠᱟᱱ ᱠᱟᱱ ᱨᱮᱦᱚᱸᱭ, ᱤᱥᱚᱨᱟᱜ ᱛᱟᱞᱟ ᱨᱮᱭᱟᱜ ᱫᱚ ᱪᱮᱫ ᱦᱚᱸ ᱵᱟᱭ ᱪᱤᱠᱟ ᱫᱟᱲᱮᱭᱟᱜᱼᱟ, ᱵᱟᱭ ᱵᱩᱡᱷᱟᱹᱣ ᱧᱟᱢ ᱫᱟᱲᱮᱭᱟᱜᱼᱟ, ᱮᱠᱟᱞ ᱛᱮᱜᱮ ᱵᱟᱝ᱾ ᱩᱱᱟᱹᱜ ᱜᱟᱱ ᱦᱟᱹᱵᱤᱡ ᱩᱱᱠᱩᱣᱟᱜ ᱱᱚᱞᱮᱡᱽ ᱫᱚ ᱵᱟᱹᱱᱩᱜᱼᱟ, ᱡᱟᱦᱟᱸ ᱫᱚ ᱤᱥᱚᱨ ᱵᱟᱵᱟ ᱠᱷᱩᱫ ᱚᱱᱟᱭ ᱪᱤᱠᱟᱹᱭᱟ᱾ ᱛᱚ ᱚᱱᱟ ᱫᱚ ᱠᱟᱱᱟ ᱪᱮᱫ ᱞᱮᱠᱟᱛᱮ ᱟᱵᱚᱧ ᱞᱟᱹᱭ ᱟᱵᱚᱱ ᱠᱟᱱᱟ ᱡᱮ ᱟᱯᱮ ᱵᱟᱯᱮ ᱯᱟᱹᱛᱭᱟᱹᱜ ᱠᱟᱱ ᱠᱷᱟᱡ, ᱚᱱᱟ ᱫᱚ ᱫᱷᱟᱹᱨᱛᱤ ᱨᱮᱭᱟᱜ ᱛᱟᱞᱟᱨᱮ ᱚᱠᱟ ᱫᱚ ᱛᱮᱦᱮᱧ ᱢᱤᱫ ᱤᱭᱟᱹ ᱠᱚ ᱞᱟ ᱞᱮᱫᱟ, ᱵᱳᱨᱤᱝ ᱠᱚ ᱞᱟ ᱞᱮᱫᱟ᱾ ᱩᱱ ᱚᱠᱛᱮ ᱨᱮ ᱛᱮᱦᱮᱧ ᱚᱠᱟ ᱵᱳᱨᱤᱝ ᱠᱚ ᱞᱟ ᱞᱮᱫ, ᱚᱱᱟ ᱫᱚ ᱥᱟᱭᱵᱮᱨᱤᱭᱟ ᱡᱟᱭᱜᱟ ᱠᱚ ᱢᱮᱛᱟᱣᱟᱜ ᱠᱟᱱᱟ᱾ ᱴᱷᱤᱠ ᱜᱮᱭᱟ, ᱚᱱᱟ ᱫᱚ ᱟᱵᱚ ᱤᱱᱰᱤᱭᱟ ᱨᱮᱫᱚ ᱵᱟᱝ ᱠᱟᱱᱟ, ᱵᱟᱨᱦᱮ ᱫᱤᱥᱚᱢ ᱨᱮᱭᱟᱜ ᱠᱟᱱᱟ᱾ ᱛᱚ ᱩᱱ ᱥᱚᱢᱚᱭ ᱨᱮ ᱛᱮᱦᱮᱧ ᱩᱱᱠᱩ ᱵᱳᱨᱤᱝ ᱠᱚ ᱞᱟ ᱞᱮᱫᱟ, ᱟᱹᱰᱤ ᱛᱮᱫ ᱟᱹᱰᱤ ᱚᱥᱟᱨ ᱵᱳᱨᱤᱝ ᱠᱚ ᱞᱟ ᱞᱮᱫᱟ᱾ ᱛᱚ ᱚᱱᱟ ᱵᱷᱤᱰᱤᱭᱳ ᱢᱟᱧ ᱫᱮᱠᱷᱟᱣ ᱟᱯᱮ ᱜᱮᱭᱟ, ᱴᱷᱤᱠ ᱜᱮᱭᱟ, ᱦᱳᱭ ᱚᱱᱟ ᱨᱮᱭᱟᱜ ᱠᱟᱱ ᱜᱮᱭᱟ᱾ ᱛᱚ ᱵᱳᱨᱤᱝ ᱠᱚ ᱞᱟ ᱞᱮᱫᱟ, ᱛᱚ ᱩᱱ ᱥᱚᱢᱚᱭ ᱟᱹᱰᱤ ᱠᱷᱟᱹᱱᱫᱽᱨᱤ ᱠᱚ ᱞᱟ ᱠᱮᱫᱟ, ᱵᱚᱞᱮ ᱱᱚᱝᱠᱟ ᱠᱚ ᱞᱟ ᱠᱮᱫᱟ, ᱞᱟ ᱠᱮᱫᱟ ᱠᱚ, ᱞᱟ ᱠᱮᱫᱟ ᱠᱚ, ᱟᱹᱰᱤ ᱛᱮᱫ ᱟᱹᱰᱤ ᱡᱩᱫᱟᱹ ᱠᱚ ᱞᱟ ᱠᱮᱫᱟ᱾ ᱴᱷᱤᱠ ᱜᱮᱭᱟ, ᱞᱟᱛᱟᱨ ᱠᱚ ᱟᱸᱡᱚᱢᱮᱫ ᱠᱟᱱᱟ ᱡᱮ ᱠᱟᱹᱣᱢᱟᱹᱜ ᱠᱟᱱᱟ ᱠᱚ, ᱨᱟᱜ ᱫᱟᱠᱚ, ᱦᱚᱢᱚᱨ ᱫᱟᱠᱚ, ᱟᱨ ᱚᱱᱮ ᱚᱱᱠᱟ ᱜᱮ ᱠᱟᱹᱣᱟᱹᱨᱚᱜ ᱠᱟᱱᱟ ᱠᱚ, ᱵᱟᱧᱪᱟᱣ ᱞᱮᱯᱮ ᱜᱟᱱᱮ ᱫᱚᱠᱚ ᱟᱸᱡᱚᱢᱮᱫ ᱠᱟᱱᱟ᱾ As well. Then the drill hit a void. When they pulled up the bit, it was melted. A thermometer sent down registered 1,200 degrees Celsius before it failed. Next, a special microphone captured human screams echoing from 12 kilometers deep. ᱛᱮᱦᱮᱧ ᱩᱱᱠᱩ ᱵᱟᱧᱪᱟᱣ ᱦᱚᱪᱚ ᱞᱟᱹᱜᱤᱫ ᱛᱮᱠᱚ ᱠᱷᱚᱡᱚᱜ ᱠᱟᱱᱟ, ᱢᱮᱱᱠᱷᱟᱱ ᱩᱱᱠᱩ ᱪᱤᱠᱟᱹ ᱛᱮᱠᱚ ᱵᱟᱧᱪᱟᱣ ᱠᱚᱣᱟ? ᱢᱮᱱᱠᱷᱟᱱ ᱩᱱᱠᱩ ᱢᱟ ᱰᱟᱭᱨᱮᱠᱴ ᱢᱟ ᱵᱟᱠᱚ ᱞᱟ ᱧᱟᱢ ᱠᱟᱜ ᱠᱚᱣᱟ, ᱪᱮᱫᱟᱜ ᱡᱮ ᱩᱱᱠᱩ ᱠᱷᱟᱹᱞᱤ ᱵᱚᱞᱮ ᱠᱚ ᱟᱸᱡᱚᱢ ᱮᱫᱟ, "ᱵᱟᱧᱪᱟᱣ ᱞᱮᱯᱮ, ᱵᱟᱧᱪᱟᱣ ᱞᱮᱯᱮ", ᱢᱮᱱᱠᱷᱟᱱ ᱚᱠᱚᱭ ᱵᱟᱝ ᱠᱚ ᱢᱮᱛᱟ ᱠᱚ ᱠᱟᱱ "ᱵᱟᱧᱪᱟᱣ ᱞᱮᱯᱮ", ᱵᱟᱝ ᱫᱚ ᱩᱱᱠᱩ ᱠᱚ ᱞᱟᱭᱮᱫ ᱠᱟᱱ ᱩᱱᱠᱩ ᱠᱚ ᱢᱮᱛᱟ ᱠᱚ ᱠᱟᱱ "ᱵᱟᱧᱪᱟᱣ ᱞᱮᱯᱮ"᱾ ᱛᱚ ᱩᱱᱠᱩ ᱞᱟᱞᱟᱜ ᱠᱟᱱ, ᱚᱠᱚᱭ ᱠᱚ ᱞᱟᱭᱮᱫ ᱠᱟᱱ ᱦᱚᱲ, ᱩᱱᱠᱩ ᱫᱚ ᱞᱟᱞᱟ ᱠᱚ ᱤᱠᱟᱹ ᱠᱮᱫᱟ, ᱵᱳᱨᱤᱝ ᱞᱟᱞᱟ ᱠᱚ ᱤᱠᱟᱹ ᱠᱮᱫᱟ, ᱩᱱᱠᱩ ᱠᱚ ᱵᱚᱛᱚᱨ ᱛᱮᱠᱚ ᱨᱟᱠᱟᱵ ᱪᱟᱞᱟᱣ ᱮᱱᱟ᱾ ᱴᱷᱤᱠ ᱜᱮᱭᱟ, ᱛᱟᱭᱚᱢ ᱛᱮ CBI ᱠᱚ ᱦᱮᱡ ᱮᱱᱟ, ᱚᱱᱟ ᱠᱚ ᱡᱟᱸᱪ ᱠᱮᱫᱟ, ᱢᱮᱱᱟᱜ ᱢᱮᱱᱛᱮ ᱠᱚ ᱞᱟᱹᱭ ᱠᱮᱫᱟ, ᱦᱮᱸ ᱱᱚᱨᱚᱠ ᱢᱮᱱᱟᱜ ᱜᱮᱭᱟ᱾ ᱴᱷᱤᱠ ᱜᱮᱭᱟ, ᱚᱱᱟ ᱫᱚᱵᱚᱱ ᱯᱟᱹᱛᱭᱟᱹᱜ ᱠᱟᱱᱟ ᱱᱚᱨᱚᱠ ᱢᱮᱱᱟᱜ ᱜᱮᱭᱟ᱾ ᱱᱚᱣᱟ ᱢᱤᱫᱴᱮᱡ ᱥᱟᱵᱚᱛ, ᱚᱱᱟ ᱫᱚ ᱥᱟᱵ ᱨᱮᱭᱟᱜ ᱡᱟᱭᱜᱟ ᱨᱮᱭᱟᱜ ᱠᱟᱱᱟ, ᱴᱷᱤᱠ ᱜᱮᱭᱟ᱾ ᱛᱚ ᱟᱨ ᱢᱤᱫᱴᱮᱡ ᱫᱚᱠᱚ ᱢᱮᱛᱟᱣᱟᱜ ᱠᱟᱱᱟ, ᱟᱨ ᱚᱱᱟ ᱫᱚ ᱠᱟᱱᱟ ᱛᱮᱦᱮᱧ ᱦᱚᱸᱜᱼᱚᱭ ᱟᱯᱮᱧ ᱫᱮᱠᱷᱟᱣ ᱟᱯᱮ ᱠᱟᱱᱟ, ᱦᱚᱸᱰᱮ ᱧᱮᱞ ᱯᱮ᱾ ᱟᱪᱪᱷᱟ, ᱧᱮᱞ ᱠᱮᱫᱟ ᱯᱮ, ᱱᱚᱣᱟ ᱫᱚ ᱵᱟᱝ ᱵᱩᱡᱷᱟᱹᱣ ᱠᱟᱱᱟ, ᱦᱳᱭ᱾ ᱛᱚ ᱧᱮᱞᱚᱜᱚᱜ ᱠᱟᱱᱟ ᱦᱚᱸᱜᱼᱚ ᱱᱚᱝᱠᱟ᱾ ᱛᱚ ᱱᱚᱣᱟ ᱫᱚ ᱵᱷᱤᱛᱨᱤ ᱨᱮ ᱪᱤᱞᱤ ᱠᱚ ᱛᱟᱦᱮᱱ ᱠᱟᱱᱟ ᱥᱮ ᱪᱤᱞᱤ ᱠᱚ ᱱᱚᱝᱠᱟᱭᱮᱫᱟ ᱵᱚᱞᱮ, ᱥᱮ ᱪᱮᱫ ᱤᱭᱟᱹᱛᱮ ᱱᱚᱝᱠᱟ ᱫᱚ? ᱛᱚ ᱦᱚᱸᱜᱼᱚ ᱱᱟ ᱠᱷᱟᱹᱛᱤᱨ ᱛᱮᱜᱮ ᱛᱮᱦᱮᱧ ᱦᱚᱲ ᱵᱟᱵᱚᱱ ᱵᱩᱡᱷᱟᱹᱣ ᱫᱟᱲᱮᱭᱟᱜ, ᱠᱚᱱᱯᱷᱤᱭᱩᱡᱽ ᱨᱮᱵᱚᱱ ᱛᱟᱦᱮᱱ ᱠᱟᱱᱟ, ᱪᱮᱫ ᱤᱭᱟᱹᱛᱮ ᱱᱚᱝᱠᱟ ᱫᱚ ᱦᱩᱭᱩᱜᱼᱟ᱾ ᱫᱷᱟᱹᱨᱛᱤ ᱛᱟᱞᱟᱨᱮ ᱥᱮ ᱫᱷᱟᱹᱨᱛᱤ ᱞᱟᱛᱟᱨ ᱨᱮ ᱠᱩᱪ ᱛᱚ ᱠᱩᱪ ᱢᱮᱱᱟᱜ ᱜᱮᱭᱟ, ᱦᱩᱭᱩᱜ ᱠᱟᱱ ᱜᱮᱭᱟ, ᱱᱚᱣᱟ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱪᱮᱫᱟᱜ? ᱥᱮᱫᱟᱭ ᱨᱮᱭᱟᱜ ᱠᱟᱛᱷᱟ ᱠᱚ ᱟᱵᱚᱧ ᱫᱤᱥᱟᱹ ᱦᱚᱪᱚᱭᱮᱫ ᱵᱚᱱ ᱠᱟᱱᱟ᱾ ᱛᱚ ᱚᱠᱚᱭ ᱤᱥᱟᱹᱭ ᱯᱮ ᱵᱟᱝ ᱠᱟᱱᱟ, ᱛᱚ ᱟᱯᱮ ᱱᱤᱭᱟᱹ ᱠᱟᱛᱷᱟ ᱯᱮ ᱪᱮᱫ ᱫᱟᱲᱮᱭᱟᱜᱼᱟ ᱥᱮ ᱯᱮ ᱵᱟᱰᱟᱭ ᱫᱟᱲᱮᱭᱟᱜᱼᱟ ᱡᱮ ᱥᱮᱫᱟᱭ ᱨᱮ ᱠᱚ ᱞᱟᱹᱭᱟ, ᱚᱠᱟ ᱫᱚ ᱰᱩᱵᱟᱹ ᱫᱟᱜ ᱛᱮᱠᱚ ᱱᱚᱥᱴᱚ ᱞᱮᱱᱟ, ᱩᱱᱠᱩ ᱫᱚ ᱚᱠᱚᱭ ᱠᱚ ᱛᱟᱦᱮᱸ ᱠᱟᱱᱟ ᱟᱨ ᱚᱠᱚᱭ ᱠᱚ ᱱᱚᱥᱴᱚ ᱦᱚᱪᱚ ᱞᱮᱱᱟ ᱟᱨ ᱟᱵᱚ ᱫᱚ ᱚᱠᱟ ᱠᱷᱚᱱ ᱵᱚᱱ ᱦᱤᱡᱩᱜ ᱠᱟᱱᱟ᱾ ᱛᱚ ᱟᱵᱚ ᱫᱚ ᱚᱠᱚᱭ ᱨᱮᱱ ᱠᱟᱱᱟ ᱵᱚᱱ? ᱫᱷᱟᱹᱨᱛᱤ ᱨᱮ ᱢᱟᱱᱣᱟ ᱫᱚ ᱚᱠᱚᱭ ᱦᱚᱛᱮ ᱛᱮ ᱠᱟᱱᱟ ᱵᱚᱱ? ᱛᱚ ᱟᱵᱚ ᱫᱚ ᱯᱮ ᱦᱚᱲ ᱴᱷᱮᱱ ᱠᱷᱚᱱ ᱜᱮᱵᱚᱱ ᱦᱤᱡᱩᱜ ᱠᱟᱱᱟ, ᱟᱨ ᱩᱱᱠᱩ ᱫᱚ ᱠᱟᱱᱟ ᱠᱚ ᱥᱮᱢ, ᱡᱟᱯᱷᱮᱛ, ᱦᱟᱢ, ᱟᱨ ᱩᱱᱠᱩ ᱨᱮᱱ ᱵᱟᱵᱟ ᱫᱚ ᱠᱟᱱᱟᱭ ᱱᱳᱦᱟ ᱦᱟᱲᱟᱢ᱾ ᱱᱳᱦᱟ ᱦᱟᱲᱟᱢ ᱫᱚ ᱟᱹᱰᱤ ᱢᱚᱡᱽ ᱦᱚᱲᱮ ᱛᱟᱦᱮᱸ ᱠᱟᱱᱟ, ᱫᱷᱚᱨᱚᱢᱟᱱ ᱦᱚᱲᱮ ᱛᱟᱦᱮᱸ ᱠᱟᱱᱟ᱾ ᱩᱱ ᱚᱠᱛᱮ ᱨᱮ ᱫᱷᱟᱹᱨᱛᱤ ᱨᱮ ᱢᱟᱱᱣᱟ ᱠᱚᱫᱚ ᱵᱚᱞᱮ ᱧᱩ ᱡᱚᱢ ᱦᱤᱝᱥᱟᱹ ᱨᱟᱸᱜᱟᱣ ᱤᱫᱽᱨᱤ, ᱥᱟᱭᱜᱟ ᱠᱟᱛᱷᱟ ᱵᱮᱢᱟᱱᱟ ᱦᱚᱲ, ᱵᱟᱵᱟ ᱦᱚᱲ ᱵᱟᱯᱞᱟ, ᱟᱨ ᱚᱠᱚᱭ ᱜᱮ ᱚᱱᱠᱟ ᱜᱮ ᱮᱴᱟᱜ ᱮᱴᱟᱜ ᱦᱚᱲ ᱵᱟᱠᱚ ᱧᱮᱞ ᱥᱟᱦᱟᱣᱮᱫ ᱠᱚ ᱛᱟᱦᱮᱸ ᱠᱟᱱᱟ᱾ ᱫᱷᱟᱹᱨᱛᱤ ᱨᱮ ᱦᱤᱝᱥᱟᱹ ᱛᱟᱦᱮᱸ ᱠᱟᱱᱟ ᱟᱨ ᱟᱹᱰᱤ ᱵᱟᱹᱲᱤᱡ ᱠᱚ ᱵᱮᱵᱚᱦᱟᱨᱮᱫ ᱠᱟᱱ ᱛᱟᱦᱮᱸ ᱠᱟᱱᱟ᱾ ᱢᱚᱱ ᱫᱚ ᱜᱩᱛᱩᱲ ᱜᱮ ᱛᱟᱦᱮᱸ ᱠᱟᱱ ᱛᱟᱠᱚᱣᱟ, ᱵᱟᱹᱲᱤᱡ ᱢᱚᱱ, ᱵᱟᱹᱲᱤᱡ ᱦᱮᱣᱟ ᱛᱮ᱾ ᱛᱚ ᱩᱱ ᱥᱚᱢᱚᱭ ᱨᱮ ᱤᱥᱚᱨ ᱵᱟᱵᱟ ᱩᱱᱠᱩ ᱧᱮᱞᱛᱮ ᱥᱮ ᱫᱷᱟᱹᱨᱛᱤ ᱨᱮ ᱢᱟᱱᱣᱟ ᱧᱮᱞᱛᱮ ᱟᱹᱰᱤ ᱟᱸᱴᱮ ᱨᱟᱸᱜᱟᱣ ᱥᱮ ᱤᱫᱽᱨᱤ ᱞᱮᱱᱟᱭ, ᱟᱨ ᱪᱮᱫ ᱡᱮ ᱱᱩᱠᱩ ᱢᱟᱱᱣᱟᱧ ᱱᱚᱥᱴᱚ ᱠᱚᱣᱟ, ᱚᱱᱟ ᱞᱟᱹᱜᱤᱫ ᱛᱮ ᱛᱮᱦᱮᱧ ᱪᱮᱫ ᱮ ᱪᱤᱠᱟᱹᱭᱟ ᱡᱮ ᱩᱱᱠᱩ ᱥᱤᱨᱤᱯ ᱚᱠᱚᱭ ᱫᱚ, ᱛᱚ ᱚᱱᱟ ᱞᱟᱹᱜᱤᱫ ᱛᱮ ᱱᱳᱦᱟ ᱥᱟᱶᱛᱮ ᱩᱱᱤ ᱫᱚᱭ ᱜᱟᱞᱢᱟᱨᱟᱣ ᱠᱮᱫᱟ ᱡᱮ ᱟᱢ ᱫᱚ ᱢᱤᱫᱴᱮᱡ ᱞᱟᱹᱣᱠᱟᱹᱢ ᱵᱮᱱᱟᱣ ᱟᱨ ᱞᱟᱹᱣᱠᱟᱹ ᱨᱮᱜᱮ ᱛᱮᱦᱮᱧ ᱟᱢᱨᱮᱱ ᱠᱚᱲᱟ ᱟᱨ ᱟᱢ ᱵᱟᱹᱦᱩ ᱡᱚᱛᱚ ᱦᱚᱲ ᱢᱤᱞᱟᱹᱣ ᱠᱟᱛᱮ ᱟᱴ ᱡᱚᱱ ᱦᱚᱲ ᱟᱯᱮ ᱚᱱᱟ ᱞᱟᱹᱣᱠᱟᱹ ᱨᱮᱯᱮ ᱵᱚᱞᱚ ᱠᱟᱛᱮ ᱥᱮ ᱞᱟᱹᱣᱠᱟᱹ ᱯᱮ ᱵᱮᱱᱟᱣᱟ ᱟᱨ ᱚᱱᱟ ᱞᱟᱹᱣᱠᱟᱹ ᱨᱮᱜᱮ ᱟᱯᱮ ᱯᱮ ᱵᱟᱧᱪᱟᱜᱼᱟ᱾ ᱟᱨ ᱡᱚᱛᱚ ᱢᱟᱱᱣᱟᱧ ᱱᱚᱥᱴᱚ ᱠᱚᱣᱟ ᱟᱨ ᱡᱚᱛᱚ ᱡᱟᱱᱣᱟᱨ ᱦᱚᱸᱧ ᱱᱚᱥᱴᱚ ᱠᱚᱣᱟ, ᱢᱟᱱᱣᱟ ᱠᱷᱟᱹᱛᱤᱨ ᱛᱮ ᱡᱟᱱᱣᱟᱨ ᱦᱚᱸᱧ ᱱᱚᱥᱴᱚ ᱠᱚᱣᱟ᱾ ᱚᱱᱟ ᱞᱟᱹᱜᱤᱫ ᱛᱮ ᱟᱢ ᱫᱚ ᱡᱚᱛᱚ ᱡᱟᱱᱣᱟᱨ ᱢᱤᱫ ᱡᱩᱨᱤ ᱠᱟᱛᱮ, ᱦᱮᱸ, ᱢᱤᱫ ᱡᱩᱨᱤ ᱠᱟᱛᱮ ᱟᱢᱮᱢ ᱟᱫᱮᱨ ᱠᱚᱣᱟ᱾ ᱟᱨ ᱩᱥᱠᱮ ᱵᱟᱫ ᱡᱚᱛᱚ ᱡᱟᱱᱣᱟᱨ ᱤᱧ ᱱᱚᱥᱴᱚ ᱠᱚᱣᱟ, ᱟᱨ ᱢᱟᱱᱣᱟ ᱛᱮᱦᱮᱧ ᱟᱯᱮ ᱠᱷᱚᱱ ᱮᱴᱟᱜ ᱠᱚᱫᱚ ᱡᱚᱛᱚᱧ ᱱᱚᱥᱴᱚ ᱪᱟᱵᱟ ᱠᱚᱣᱟ᱾ ᱛᱚ ᱚᱱᱟ ᱢᱩᱪᱟᱹᱫ ᱨᱮ ᱛᱮᱦᱮᱧ ᱤᱥᱚᱨ ᱵᱟᱵᱟ ᱫᱚ ᱚᱱᱟᱭ ᱜᱚᱴᱟ ᱠᱮᱫᱟ᱾ ᱢᱮᱱᱠᱷᱟᱱ ᱚᱱᱟ ᱞᱟᱦᱟᱨᱮ ᱱᱚᱦᱟ ᱦᱟᱲᱟᱢ ᱚᱠᱟ ᱤᱥᱚᱨ ᱵᱟᱵᱟ ᱢᱮᱱ ᱛᱟᱦᱮᱸ ᱠᱟᱱ ᱛᱟᱭ, ᱦᱩᱠᱩᱢ ᱛᱟᱦᱮᱸ ᱠᱟᱱ ᱛᱟᱭ, ᱚᱱᱟ ᱟᱸᱡᱚᱢ ᱠᱮᱫᱟ, ᱚᱱᱟ ᱞᱮᱠᱟᱭ ᱠᱟᱹᱢᱤ ᱠᱮᱫᱟ, ᱟᱨ ᱚᱱᱟ ᱞᱟᱹᱣᱠᱟᱹ ᱵᱮᱱᱟᱭ ᱥᱟᱹᱛ ᱠᱮᱫᱟ᱾ ᱞᱟᱹᱣᱠᱟᱹ ᱵᱮᱱᱟᱭ ᱥᱟᱹᱛ ᱠᱮᱫ ᱠᱷᱟᱡ, ᱛᱚ ᱚᱱᱟ ᱵᱷᱤᱰᱤᱭᱳ ᱟᱯᱮᱧ ᱫᱮᱠᱷᱟᱣ ᱟᱯᱮ ᱠᱟᱱᱟ᱾ Behold the power of God. ᱢᱟᱲᱟᱝ ᱨᱮ ᱱᱚᱣᱟᱧ ᱞᱟᱹᱭ ᱟᱵᱚᱱ ᱠᱟᱱᱟ, ᱱᱚᱣᱟ ᱚᱠᱟ ᱜᱷᱚᱴᱚᱱᱟ ᱯᱟᱲᱟᱣ ᱟᱠᱟᱱ, ᱱᱚᱣᱟ ᱫᱚ ᱥᱤᱵᱥᱟᱜᱚᱨ ᱨᱮᱭᱟᱜ ᱠᱟᱱᱟ, ᱪᱚᱨᱟᱭᱵᱚᱞ, ᱪᱚᱨᱟᱭᱫᱮᱣ ᱱᱟᱡᱤᱨᱟ᱾ ᱛᱚ ᱱᱤᱡᱞᱟ ᱜᱮᱠᱚ ᱱᱟᱡᱤᱨᱟ ᱠᱟᱫᱟ, ᱯᱟᱥᱮᱡ ᱦᱩᱭ ᱫᱟᱲᱮᱭᱟᱜᱼᱟ ᱱᱤᱡᱞᱟᱹ ᱜᱟᱰᱟ ᱠᱟᱱᱟ᱾ ᱦᱮᱸ, ᱟᱥᱚᱞ ᱫᱚ ᱱᱚᱣᱟ ᱱᱚᱛᱮ ᱟᱞᱮ ᱥᱮᱫ ᱠᱷᱚᱱ ᱪᱟᱞᱟᱜ ᱠᱟᱱᱟ, ᱚᱱᱟ ᱜᱮᱠᱚ ᱱᱟᱡᱤᱨᱟ ᱠᱟᱫᱟ ᱯᱟᱥᱮᱡ᱾ ᱱᱚᱛᱮ ᱟᱞᱮ ᱥᱮᱫ ᱫᱚᱠᱚ ᱢᱮᱛᱟᱣᱟ ᱱᱤᱡᱽᱨᱟ, ᱱᱤᱡᱽᱨᱟ᱾ 400% ᱚᱠᱟ ᱫᱚ ᱚᱱᱟ ᱨᱮᱭᱟᱜ ᱢᱟᱱᱮ ᱡᱟᱹᱥᱛᱤ ᱫᱟᱜ ᱛᱟᱦᱮᱸ ᱠᱟᱱᱟ᱾ ᱚᱱᱟ ᱫᱟᱜ ᱫᱚ ᱵᱟᱱ ᱵᱟᱹᱥᱤᱭᱮᱱᱟ 19 ᱠᱷᱚᱱ 22 ᱛᱟᱹᱨᱤᱠᱷ ᱦᱟᱹᱵᱤᱡ᱾ ᱚᱱᱟ ᱫᱟᱜ ᱛᱮᱜᱮ ᱚᱲᱟᱜ ᱨᱮᱱ ᱥᱮ ᱚᱲᱟᱜ ᱵᱷᱤᱛᱨᱤ ᱵᱚᱞᱚᱭᱮᱱᱟ ᱟᱨ ᱯᱩᱨᱟᱹ ᱚᱱᱟ ᱫᱚ ᱵᱟᱱ ᱵᱟᱹᱥᱤᱭᱮᱱ ᱠᱷᱟᱡ, ᱱᱚᱣᱟ ᱫᱚ ᱪᱮᱫ ᱞᱮᱠᱟᱛᱮ ᱱᱚᱝᱠᱟ ᱦᱩᱭᱩᱜ ᱠᱟᱱᱟ? ᱛᱚ ᱱᱤᱭᱟᱹ ᱠᱚ ᱵᱟᱵᱚᱛ ᱨᱮ ᱵᱟᱭᱵᱮᱞ ᱦᱚᱸ ᱵᱚᱞᱮ ᱯᱨᱩᱯᱷ ᱟᱭ ᱥᱮ ᱯᱨᱚᱢᱟᱱ ᱟᱭ, ᱛᱚ ᱱᱚᱣᱟ ᱫᱚ ᱱᱤᱭᱟᱹ ᱠᱷᱟᱹᱛᱤᱨ ᱛᱮᱜᱮ ᱦᱩᱭᱩᱜ ᱠᱟᱱᱟ᱾ ᱮᱱᱛᱮ ᱵᱚᱱ ᱫᱤᱥᱟᱹᱭᱟ ᱱᱚᱦᱟᱣᱟᱜ ᱡᱩᱜᱽ ᱨᱮ ᱦᱚᱸ ᱚᱱᱠᱟ ᱜᱮ ᱜᱷᱚᱴᱚᱱᱟ ᱜᱷᱚᱴᱟᱣ ᱞᱮᱱᱟ᱾ ᱟᱨ ᱴᱷᱤᱠ ᱚᱱᱮ ᱚᱱᱠᱟ ᱞᱮᱠᱟ ᱛᱮᱜᱮ ᱫᱷᱟᱹᱨᱛᱤ ᱨᱮᱱ ᱢᱟᱱᱣᱟ ᱡᱟᱛᱮ ᱡᱚᱛᱚ ᱟᱞᱚ ᱠᱚ ᱱᱚᱥᱴᱚ, ᱚᱱᱟ ᱠᱷᱟᱹᱛᱤᱨ ᱛᱮᱜᱮ ᱪᱟᱢᱠᱟ ᱪᱩᱢᱠᱟᱹᱜ ᱨᱮᱱ ᱦᱚᱲ ᱠᱚ ᱱᱚᱥᱴᱚ, ᱚᱱᱟ ᱞᱟᱹᱜᱤᱫ ᱛᱮᱜᱮ ᱢᱤᱫ ᱡᱟᱭᱜᱟ ᱛᱮ ᱵᱟᱧᱪᱟᱣᱮᱫ ᱠᱚᱣᱟ, ᱢᱤᱫ ᱡᱟᱭᱜᱟ ᱛᱮᱫᱚᱭ ᱱᱚᱥᱴᱚᱭᱮᱫ ᱠᱚᱣᱟ᱾ ᱥᱤᱨᱯ ᱱᱚᱦᱟ ᱦᱟᱲᱟᱢ ᱩᱱ ᱚᱠᱛᱮ ᱨᱮ ᱪᱮᱫ ᱞᱮᱠᱟ ᱠᱚ ᱱᱚᱥᱴᱚ ᱦᱚᱪᱚ ᱞᱮᱱ, ᱩᱱ ᱚᱠᱛᱮ ᱨᱮ ᱱᱚᱦᱟ ᱦᱟᱲᱟᱢᱮ ᱵᱟᱧᱪᱟᱣ ᱞᱮᱱᱟ, ᱩᱥᱠᱮ ᱵᱟᱫ ᱱᱚᱦᱟ ᱦᱟᱲᱟᱢ ᱠᱷᱚᱱ ᱵᱟᱫ ᱮᱴᱟᱜ ᱠᱚᱫᱚ ᱠᱚ ᱜᱚᱡ ᱦᱚᱪᱚᱭᱮᱱ ᱜᱮᱭᱟ ᱰᱩᱵᱟᱹ ᱫᱟᱜ ᱛᱮ᱾ ᱚᱠᱚᱭ ᱫᱚ ᱫᱷᱟᱹᱨᱛᱤ ᱨᱮᱱ ᱢᱟᱱᱣᱟ ᱵᱮᱥᱩᱞᱩᱠ ᱠᱚ ᱛᱟᱦᱮᱸ ᱠᱟᱱᱟ᱾ ᱥᱤᱨᱯ ᱱᱚᱦᱟ ᱦᱟᱲᱟᱢ ᱟᱨ ᱱᱚᱦᱟ ᱨᱮᱱ ᱠᱚᱲᱟ ᱯᱮᱭᱟ ᱟᱨ ᱱᱚᱦᱟ ᱵᱟᱹᱦᱩ ᱡᱚᱛᱚ ᱠᱚᱛᱮ ᱟᱴ ᱡᱚᱱ ᱠᱚ ᱵᱟᱧᱪᱟᱣ ᱮᱱᱟ᱾ ᱟᱨ ᱡᱩᱨᱤ ᱯᱟᱹᱨᱤ, ᱡᱩᱨᱤ ᱡᱟᱱᱣᱟᱨ ᱢᱤᱢᱤᱫ ᱜᱚᱴᱮᱱ ᱡᱚᱛᱚ ᱡᱟᱹᱛ ᱨᱮᱱ ᱡᱟᱱᱣᱟᱨ ᱩᱱᱠᱩ ᱠᱚ ᱵᱟᱧᱪᱟᱣ ᱮᱱᱟ᱾ ᱩᱥᱠᱮ ᱵᱟᱫ ᱡᱟᱱᱣᱟᱨ ᱦᱚᱸᱠᱚ ᱱᱚᱥᱴᱚᱭᱮᱱᱟ ᱟᱨ ᱫᱷᱟᱹᱨᱛᱤ ᱨᱮᱱ ᱢᱟᱱᱣᱟ ᱦᱚᱸᱠᱚ ᱱᱚᱥᱴᱚ ᱪᱟᱵᱟᱭᱮᱱᱟ᱾ ᱪᱮᱫᱟᱜ ᱡᱮ ᱱᱚᱣᱟ ᱠᱚ ᱵᱟᱵᱚᱛ ᱨᱮ ᱟᱵᱚ ᱟᱵᱚᱣᱟᱜ ᱢᱮᱫ ᱥᱟᱢᱟᱝ ᱨᱮᱵᱚᱱ ᱧᱮᱞ ᱠᱮᱫᱟ, ᱚᱱᱟ ᱫᱚ ᱠᱟᱱᱟ ᱵᱟᱸᱠᱟ ᱡᱤᱞᱟ ᱨᱮᱭᱟᱜ ᱚᱠᱟ ᱫᱚ ᱵᱤᱦᱟᱨ ᱨᱮ ᱯᱟᱲᱟᱜ ᱠᱟᱱ ᱟᱨ ᱚᱱᱟ ᱫᱚ ᱵᱚᱰᱟᱨ, ᱚᱠᱟ ᱫᱚ ᱡᱷᱟᱲᱠᱷᱚᱸᱰ ᱨᱮᱭᱟᱜ ᱵᱚᱰᱟᱨ ᱟᱢᱱᱮ ᱥᱟᱢᱱᱮ᱾ ᱛᱚ ᱚᱱᱟ ᱚᱠᱛᱮ ᱨᱮᱦᱚᱸ ᱵᱟᱨ ᱥᱤᱧ ᱵᱟᱨ ᱧᱤᱫᱟᱹ ᱪᱮᱠᱟ ᱵᱷᱤᱛᱨᱤ ᱠᱷᱚᱱ ᱨᱚᱲ ᱟᱸᱡᱚᱢ ᱞᱮᱱᱟ ᱥᱮ ᱠᱟᱹᱣᱨᱟᱹᱣ ᱟᱸᱡᱚᱢ ᱮᱱᱟ᱾ ᱚᱱᱟ ᱫᱚ ᱢᱤᱫ ᱟᱵᱚᱭ ᱫᱤᱥᱟᱹ ᱦᱚᱪᱚᱭᱮᱫ ᱵᱚᱱ ᱠᱟᱱᱟ ᱡᱮ ᱱᱚᱨᱚᱠ ᱢᱮᱱᱟᱜᱼᱟ ᱢᱮᱱᱛᱮ᱾ ᱚᱱᱟ ᱠᱚ ᱫᱤᱥᱟᱹ ᱦᱚᱪᱚ ᱵᱚᱱ ᱞᱟᱹᱜᱤᱫ ᱱᱚᱣᱟ ᱫᱚ ᱦᱩᱭᱩᱜ ᱠᱟᱱᱟ, ᱱᱚᱝᱠᱟᱱ ᱜᱷᱚᱴᱚᱱᱟ ᱦᱩᱭᱩᱜ ᱠᱟᱱᱟ ᱫᱷᱟᱹᱨᱛᱤ ᱨᱮᱭᱟᱜ ᱢᱤᱰᱮᱞᱥ ᱨᱮ᱾ ᱛᱚ ᱥᱮᱫᱟᱭ ᱨᱮᱭᱟᱜ ᱠᱟᱛᱷᱟ ᱠᱚ ᱫᱤᱥᱟᱹᱭ ᱛᱟᱵᱚᱱ ᱯᱮ, ᱪᱮᱫ ᱞᱮᱠᱟ ᱡᱚᱛᱚ ᱫᱷᱟᱹᱨᱛᱤ ᱨᱮ ᱢᱟᱱᱣᱟ ᱠᱚ ᱚᱱᱟ ᱰᱩᱵᱟᱹ ᱫᱟᱜ ᱛᱮᱠᱚ ᱱᱚᱥᱴᱚ ᱪᱟᱵᱟ ᱞᱮᱱ᱾ ᱥᱤᱨᱯ ᱩᱱᱠᱩ ᱟᱴ ᱡᱚᱱ ᱦᱚᱲ ᱠᱷᱚᱡ ᱜᱮ ᱟᱵᱚ ᱫᱚᱵᱚᱱ ᱥᱟᱸᱜᱮ ᱟᱠᱟᱱᱟ ᱥᱮᱵᱚᱱ ᱦᱮᱡ ᱟᱠᱟᱱᱟ᱾ ᱩᱱ ᱚᱠᱛᱮ ᱨᱮᱫᱚ 40 ᱥᱤᱧ 40 ᱧᱤᱫᱟᱹᱭ ᱫᱟᱜ ᱞᱮᱫᱟ, ᱟᱨ ᱫᱟᱜ ᱫᱟᱜ ᱛᱮᱜᱮ ᱢᱟᱱᱮ ᱯᱩᱨᱟᱹᱭ ᱫᱟᱜ ᱠᱮᱫᱟ 40 ᱥᱤᱧ 40 ᱧᱤᱫᱟᱹ, 150 ᱫᱤᱱ ᱫᱷᱟᱹᱨᱛᱤ ᱨᱮ ᱫᱟᱜ ᱛᱟᱦᱮᱸ ᱠᱟᱛᱮ᱾ ᱛᱚ ᱤᱱᱟᱹ ᱛᱟᱭᱱᱚᱢ ᱨᱮ ᱫᱟᱜ ᱟᱸᱡᱮᱫ ᱪᱟᱵᱟᱭᱮᱱᱟ᱾ ᱮᱱᱦᱚᱸ ᱢᱟᱱᱮ 150 ᱫᱤᱱ ᱫᱷᱟᱹᱨᱛᱤ ᱨᱮ ᱫᱟᱜ ᱛᱟᱦᱮᱸ ᱠᱟᱱᱟ᱾ ᱟᱨ ᱩᱱᱠᱩ ᱠᱚ ᱩᱰᱩᱠ ᱮᱱᱟ, ᱟᱨ ᱤᱥᱚᱨ ᱵᱟᱭ ᱢᱮᱱ ᱠᱮᱫᱟ, "ᱤᱧ ᱫᱚ ᱱᱤᱛ ᱠᱷᱚᱡ ᱫᱚ ᱵᱟᱹᱧ ᱤᱭᱟᱹᱭᱟ, ᱵᱚᱞᱮ ᱰᱩᱵᱟᱹ ᱫᱟᱜ ᱫᱚ ᱵᱟᱹᱧ ᱠᱩᱞᱟ᱾" ᱚᱱᱟ ᱞᱟᱹᱜᱤᱫ ᱛᱮ ᱟᱵᱚ ᱵᱚᱱ ᱢᱮᱱᱮᱫ ᱠᱟᱱ ᱵᱚᱞᱮ ᱨᱟᱢ ᱞᱚᱠᱷᱚᱱ ᱟᱡ ᱮ ᱚᱱᱟ ᱨᱤᱢᱤᱞ ᱨᱮ ᱨᱟᱠᱟᱵ ᱦᱚᱪᱚ ᱠᱮᱫᱟ᱾ ᱢᱮᱱᱠᱷᱟᱱ ᱨᱟᱢ ᱞᱚᱠᱷᱚᱱ ᱟᱜ ᱫᱚ ᱵᱟᱝ ᱠᱟᱱᱟ, ᱚᱱᱟ ᱫᱚ ᱤᱥᱚᱨᱟᱜ ᱵᱚᱱᱫᱳᱵᱚᱥ ᱠᱟᱱᱟ᱾ ᱡᱮ ᱚᱱᱟ ᱵᱚᱱ ᱧᱮᱞ ᱞᱮᱠᱷᱟᱡ ᱡᱮ ᱟᱵᱚ ᱵᱚᱱ ᱫᱤᱥᱟᱹᱭᱟ ᱡᱮ ᱥᱮᱫᱟᱭ ᱨᱮᱭᱟᱜ ᱠᱟᱛᱷᱟ ᱥᱮ ᱥᱮᱫᱟᱭ ᱨᱮ ᱱᱚᱝᱠᱟ ᱦᱩᱭ ᱞᱮᱱᱟ ᱢᱮᱱᱛᱮ, ᱰᱩᱵᱟᱹ ᱫᱟᱜ ᱛᱮᱠᱚ ᱱᱚᱥᱴᱚ ᱞᱮᱱᱟ, ᱚᱱᱟ ᱨᱮᱭᱟᱜ ᱢᱤᱫᱴᱮᱡ ᱪᱤᱱᱦᱟᱹ ᱠᱟᱱᱟ᱾ ᱦᱳᱭ, ᱟᱭᱢᱟ ᱦᱚᱲ ᱟᱭᱢᱟ ᱨᱚᱠᱚᱢ ᱠᱚ ᱞᱟᱹᱭ ᱫᱟᱲᱮᱭᱟᱜᱼᱟ, ᱢᱮᱱᱠᱷᱟᱱ ᱚᱱᱟ ᱫᱚ ᱯᱨᱩᱯᱷ ᱥᱮ ᱯᱨᱚᱢᱟᱱ ᱵᱟᱹᱱᱩᱜᱼᱟ ᱡᱮ ᱚᱱᱟ ᱠᱚ ᱞᱟᱹᱭ ᱦᱚᱪᱚᱭᱟ ᱵᱚᱞᱮ ᱨᱟᱢ ᱞᱚᱠᱷᱚᱱ ᱟᱜ᱾ ᱨᱟᱢ ᱞᱚᱠᱷᱚᱱ ᱟᱜ ᱫᱚ ᱵᱟᱝ ᱠᱟᱱᱟ, ᱚᱱᱟ ᱫᱚ ᱢᱤᱫᱴᱮᱡ ᱤᱥᱚᱨᱟᱜ ᱵᱚᱱᱫᱳᱵᱚᱥ ᱠᱟᱱᱟ᱾ ᱛᱚ ᱚᱱᱟ ᱡᱩᱫᱤ ᱨᱟᱠᱟᱵ ᱞᱮᱱᱠᱷᱟᱡ, ᱛᱚ ᱥᱮᱫᱟᱭ ᱨᱮᱭᱟᱜ ᱠᱟᱛᱷᱟ ᱚᱠᱟ ᱫᱚ ᱦᱚᱲ ᱠᱚ ᱱᱚᱥᱴᱚ ᱞᱮᱱ, ᱢᱟᱱᱣᱟ ᱠᱚ ᱱᱚᱥᱴᱚ ᱞᱮᱱ, ᱚᱱᱟ ᱨᱮᱭᱟᱜ ᱢᱤᱫᱴᱮᱡ ᱯᱨᱚᱢᱟᱱ ᱥᱮ ᱯᱨᱩᱯᱷ ᱮ ᱫᱮᱠᱷᱟᱣ ᱠᱮᱫᱟ᱾ ᱟᱵᱚ ᱚᱱᱟ ᱥᱟᱶᱛᱮ ᱵᱚᱱᱫᱳᱵᱚᱥ ᱮ ᱫᱮᱠᱷᱟᱣ ᱟᱵᱚᱱ ᱠᱟᱱᱟ᱾ ᱢᱟᱱᱮ ᱩᱱ ᱥᱚᱢᱚᱭ ᱨᱮᱱ ᱦᱚᱲ ᱠᱚᱫᱚ, ᱢᱟᱱᱮ ᱫᱷᱟᱹᱨᱛᱤ ᱨᱮ ᱢᱟᱱᱣᱟ ᱠᱚᱫᱚ ᱟᱹᱰᱤ ᱵᱟᱹᱲᱤᱡ, ᱟᱹᱰᱤ ᱵᱮᱵᱟᱹᱲᱤᱡ ᱠᱚ ᱵᱮᱵᱚᱦᱟᱨᱮᱫ ᱠᱟᱱ ᱛᱟᱦᱮᱸ ᱠᱟᱱᱟ᱾ ᱵᱚᱞᱮ ᱵᱟᱹᱲᱤᱡ ᱦᱮᱣᱟ, ᱵᱟᱹᱲᱤᱡ ᱢᱚᱱ, ᱵᱟᱹᱲᱤᱡ ᱪᱟᱭᱪᱚᱞᱚᱱ, ᱵᱟᱹᱲᱤᱡᱟᱜ ᱛᱮᱠᱚ ᱯᱮᱨᱮᱡ ᱟᱠᱟᱱ ᱛᱟᱦᱮᱸ ᱠᱟᱱᱟ᱾ ᱡᱟᱹᱥᱛᱤ ᱩᱱᱠᱩ ᱫᱚ ᱠᱟᱹᱭ ᱟᱨ ᱠᱟᱹᱭ ᱨᱮᱠᱚ ᱛᱟᱦᱮᱸ ᱠᱟᱱᱟ᱾ ᱫᱷᱚᱨᱚᱢᱟᱱ ᱦᱚᱲ ᱢᱤᱫ ᱜᱚᱴᱮᱡ ᱜᱟᱱ ᱦᱚᱸ ᱵᱟᱠᱚ ᱛᱟᱦᱮᱸ ᱠᱟᱱᱟ, ᱢᱟᱱᱮ ᱱᱚᱦᱟ ᱪᱷᱟᱲᱟ, ᱱᱚᱦᱟ ᱨᱮᱱ ᱠᱚᱲᱟ ᱪᱷᱟᱲᱟ, ᱴᱷᱤᱠ ᱜᱮᱭᱟ᱾ ᱩᱱᱠᱩ ᱯᱷᱮᱢᱤᱞᱤ ᱪᱷᱟᱲᱟ ᱫᱚ ᱡᱚᱛᱚ ᱫᱷᱚᱨᱚᱢᱟᱱ ᱦᱚᱲ ᱵᱟᱠᱚ ᱛᱟᱦᱮᱸ ᱠᱟᱱᱟ, ᱡᱚᱛᱚ ᱜᱮ ᱠᱟᱹᱭᱟᱱ ᱦᱚᱲ ᱠᱚ ᱛᱟᱦᱮᱸ ᱠᱟᱱᱟ᱾ ᱩᱱᱠᱩ ᱫᱚ ᱦᱤᱝᱥᱟᱹ ᱛᱮᱠᱚ ᱛᱟᱦᱮᱸ ᱠᱟᱱ ᱛᱟᱦᱮᱸ ᱠᱟᱱᱟ, ᱤᱫᱽᱨᱤ, ᱦᱤᱝᱥᱟᱹ, ᱨᱟᱸᱜᱟᱣ, ᱟᱨ ᱚᱱᱮ ᱚᱱᱠᱟ ᱜᱮ ᱚᱠᱚᱭ ᱦᱚᱸ ᱵᱟᱠᱚ ᱧᱮᱞ ᱴᱷᱤᱠᱮᱫ ᱠᱚ ᱛᱟᱦᱮᱸ ᱠᱟᱱᱟ᱾ ᱟᱹᱰᱤ ᱵᱟᱹᱲᱤᱡ ᱵᱟᱹᱲᱤᱡ ᱠᱚ ᱵᱮᱵᱚᱦᱟᱨᱮᱫ ᱠᱟᱱ ᱛᱟᱦᱮᱸ ᱠᱟᱱᱟ᱾ ᱛᱚ ᱚᱱᱮ ᱚᱱᱠᱟ ᱩᱱ ᱥᱚᱢᱚᱭ ᱨᱮ ᱦᱩᱭ ᱞᱮᱱᱟ, ᱢᱮᱱᱠᱷᱟᱱ ᱱᱤᱛᱚᱜ ᱫᱚ ᱚᱱᱠᱟ ᱫᱚ ᱵᱟᱝ ᱦᱩᱭᱩᱜᱼᱟ᱾ ᱪᱮᱫᱟᱜ ᱡᱮ ᱤᱥᱚᱨ ᱵᱟᱵᱟ ᱚᱱᱟ ᱠᱚ ᱛᱮᱦᱮᱧ ᱚᱱᱟᱭ ᱢᱮᱱ ᱠᱮᱫᱟ, ᱱᱚᱦᱟ ᱥᱟᱶᱛᱮ ᱵᱚᱱᱫᱳᱵᱚᱥ ᱮ ᱡᱚᱲᱟᱣ ᱠᱮᱫᱟ ᱡᱮ ᱱᱚᱝᱠᱟ ᱫᱚ ᱟᱨ ᱵᱟᱝ ᱦᱩᱭᱩᱜᱼᱟ᱾ ᱚᱱᱟ ᱨᱮᱭᱟᱜ ᱵᱟᱵᱚᱛ ᱨᱮ ᱡᱩᱫᱤ ᱯᱮ ᱯᱟᱲᱦᱟᱣ ᱠᱷᱟᱡ ᱡᱮ ᱪᱮᱫ ᱞᱮᱠᱟ ᱤᱥᱚᱨ ᱵᱟᱵᱟᱭ ᱱᱚᱥᱴᱚ ᱞᱮᱫ ᱵᱚᱱᱟ, ᱟᱵᱚ ᱫᱚ ᱵᱟᱝ, ᱚᱠᱚᱭ ᱠᱚ ᱱᱚᱥᱴᱚ ᱦᱚᱪᱚ ᱞᱮᱱ, ᱴᱷᱤᱠ ᱜᱮᱭᱟ᱾ ᱛᱚ ᱚᱱᱟ ᱫᱚ ᱚᱞ ᱟᱠᱟᱱᱟ ᱥᱤᱨᱡᱟᱹᱣ ᱯᱩᱛᱷᱤ ᱨᱮ 7 ᱦᱟᱹᱴᱤᱧ ᱟᱨ ᱟᱭᱟᱛ ᱫᱚ ᱠᱟᱱᱟ 4ᱟᱜ ᱨᱮ᱾ ᱥᱤᱨᱡᱟᱹᱣ ᱯᱩᱛᱷᱤ 7 ᱦᱟᱹᱴᱤᱧ ᱟᱨ ᱟᱭᱟᱛ ᱫᱚ ᱠᱟᱱᱟ 4ᱟᱜ ᱨᱮ᱾ ᱛᱚ ᱱᱚᱣᱟ ᱯᱟᱲᱦᱟᱣ ᱛᱟᱵᱚᱱ ᱯᱮ᱾ ᱤᱱᱟᱹ ᱠᱟᱛᱮ ᱟᱨ ᱥᱤᱨᱡᱟᱹᱣ ᱯᱩᱛᱷᱤ ᱨᱮ ᱚᱞ ᱟᱠᱟᱱᱟ 7ᱟᱜ ᱦᱟᱹᱴᱤᱧ ᱟᱨ ᱟᱭᱟᱛ ᱫᱚ ᱠᱟᱱᱟ 12᱾ ᱥᱤᱨᱯ ᱱᱳᱦᱟ ᱢᱚᱛᱚᱡ ᱜᱮ ᱵᱟᱧᱪᱟᱣ ᱮᱱᱟ ᱟᱨ ᱱᱳᱦᱟ ᱨᱮᱱ ᱠᱚᱲᱟ ᱟᱨ ᱩᱱᱤ ᱨᱮᱱ ᱟᱡ ᱵᱟᱹᱦᱩ ᱟᱨ ᱢᱤᱫ ᱡᱩᱨᱤ ᱠᱟᱛᱮ ᱡᱚᱛᱚ ᱡᱟᱹᱛ ᱨᱮᱱ ᱡᱟᱱᱣᱟᱨ᱾ ᱩᱥᱠᱮ ᱵᱟᱫ ᱮᱴᱟᱜ ᱠᱚᱫᱚ ᱠᱚ ᱜᱚᱡ ᱪᱟᱵᱟᱭᱮᱱᱟ᱾ ᱩᱱᱤ ᱫᱷᱚᱨᱚᱢ ᱦᱚᱲᱮ ᱛᱟᱦᱮᱸ ᱠᱟᱱᱛᱮ, ᱟᱨ ᱵᱟᱝᱠᱷᱟᱱ ᱫᱚ ᱩᱱᱤ ᱦᱚᱸᱭ ᱱᱚᱥᱴᱚ ᱦᱚᱪᱚ ᱠᱚᱣᱟ᱾ ᱚᱠᱚᱭ ᱫᱚ? ᱱᱳᱦᱟ᱾ ᱟᱨ ᱩᱱᱠᱩ ᱠᱷᱚᱡ ᱜᱮ ᱟᱵᱚ ᱵᱚᱱ ᱥᱟᱸᱜᱮ ᱦᱚᱪᱚ ᱟᱠᱟᱱᱟ ᱟᱨ ᱱᱤᱛ ᱫᱷᱟᱹᱨᱛᱤ ᱨᱮᱵᱚᱱ ᱯᱮᱨᱮᱡ ᱠᱮᱫᱟ᱾ ᱩᱱᱠᱩ ᱯᱮ ᱦᱚᱲ ᱴᱷᱮᱡ ᱠᱷᱚᱡ ᱫᱚ, ᱚᱠᱚᱭ ᱫᱚ? ᱱᱳᱦᱟ ᱨᱮᱱ ᱠᱚᱲᱟ ᱥᱮᱢ, ᱡᱟᱯᱷᱮᱛ ᱟᱨ ᱦᱟᱢ᱾ ᱱᱚᱣᱟ ᱫᱚ ᱚᱞ ᱠᱟᱱᱟ ᱥᱤᱨᱡᱟᱹᱣ ᱯᱩᱛᱷᱤ 6 ᱦᱟᱹᱴᱤᱧ ᱟᱨ ᱟᱭᱟᱛ ᱫᱚ ᱠᱟᱱᱟ 8 ᱠᱷᱚᱱ 22 ᱦᱟᱹᱵᱤᱡ᱾ ᱛᱚ ᱦᱚᱸᱜᱼᱚ ᱱᱚᱝᱠᱟ ᱞᱮᱠᱟ ᱛᱮᱜᱮ ᱱᱚᱜᱼᱚ ᱱᱚᱝᱠᱟᱱᱟᱜ ᱫᱚ ᱦᱩᱭᱩᱜ ᱠᱟᱱᱟ᱾ ᱛᱚ ᱟᱵᱚ ᱫᱚ ᱵᱩᱡᱷᱟᱹᱣ ᱢᱟᱵᱚᱱ ᱡᱮ ᱫᱷᱟᱹᱨᱛᱤ ᱨᱮ ᱵᱮᱥᱩᱞᱩᱠ ᱠᱷᱟᱹᱛᱤᱨ ᱛᱮᱜᱮ ᱱᱚᱝᱠᱟ ᱫᱚ ᱦᱩᱭᱩᱜ ᱠᱟᱱᱟ᱾ ᱟᱹᱰᱤ ᱡᱟᱹᱥᱛᱤ ᱰᱩᱵᱟᱹ ᱫᱟᱜ, ᱟᱹᱰᱤ ᱡᱟᱹᱥᱛᱤ ᱚᱱᱠᱟ ᱫᱩᱠ ᱠᱚᱥᱴᱚ ᱵᱚᱱ ᱡᱚᱢᱮᱫ ᱠᱟᱱᱟ᱾ ᱪᱮᱫᱟᱜ? ᱪᱮᱫᱟᱜ ᱡᱮ ᱫᱷᱟᱹᱨᱛᱤ ᱨᱮᱱ ᱢᱟᱱᱣᱟ ᱚᱱᱠᱟ ᱱᱤᱛᱚᱜ ᱤᱥᱥᱚᱨ ᱵᱤᱨᱩᱫᱽ ᱨᱮ ᱟᱵᱚ ᱢᱮᱱᱟᱜ ᱵᱚᱱᱟ᱾ ᱚᱠᱚᱭ ᱥᱟᱪᱟᱭ ᱤᱥᱥᱚᱨ ᱠᱚ ᱵᱟᱲᱟᱭ ᱤᱫᱤ ᱠᱟᱱᱟ, ᱩᱱᱤ ᱵᱤᱨᱩᱫᱽ ᱨᱮ ᱡᱟᱹᱥᱛᱤ ᱠᱚ ᱛᱟᱦᱮᱱ ᱠᱟᱱᱟ᱾ ᱛᱮᱦᱮᱧ ᱚᱱᱟ ᱡᱟᱭᱜᱟ ᱨᱮ ᱵᱟᱝ ᱦᱩᱭ ᱠᱟᱱᱟ, ᱛᱮᱦᱮᱧ ᱮᱴᱟᱜ ᱡᱟᱭᱜᱟ ᱨᱮ ᱪᱮᱫᱟᱜ ᱦᱩᱭᱩᱜ ᱠᱟᱱᱟ? ᱛᱚ ᱚᱱᱟ ᱨᱮᱭᱟᱜ ᱠᱟᱛᱷᱟ, ᱚᱱᱟ ᱨᱮᱭᱟᱜ ᱢᱟᱱᱮ ᱫᱚ ᱱᱚᱝᱠᱟ ᱫᱚ ᱵᱟᱝ ᱠᱟᱱᱟ ᱵᱚᱞᱮ ᱛᱮᱦᱮᱧ ᱚᱱᱟ ᱡᱟᱭᱜᱟ ᱨᱮᱜᱮ ᱦᱚᱲ ᱠᱚ ᱵᱟᱹᱲᱤᱡᱼᱟ, ᱚᱱᱟ ᱡᱟᱭᱜᱟ ᱨᱮᱜᱮ ᱦᱩᱭᱩᱜ ᱢᱟ᱾ ᱛᱚ ᱚᱱᱠᱟ ᱦᱚᱸ ᱦᱩᱭᱩᱜ ᱠᱟᱱ ᱜᱮᱭᱟ᱾ ᱟᱨ ᱚᱱᱟ ᱫᱚ ᱪᱷᱚᱛᱤᱥᱜᱚᱲ ᱠᱚᱨᱮ ᱛᱮᱦᱮᱧ ᱚᱠᱚᱭ ᱡᱮ ᱚᱱᱮ ᱚᱱᱠᱟ ᱠᱚ ᱵᱤᱨᱩᱫᱮᱫ ᱠᱟᱱ, ᱩᱱᱠᱩ ᱦᱚᱲ ᱠᱚ ᱤᱥᱟᱹᱭᱚᱜ ᱠᱟᱱᱟ᱾ ᱟᱵᱚ ᱵᱚᱱ ᱵᱟᱲᱟᱭ ᱜᱮᱭᱟ, ᱟᱵᱚ ᱵᱚᱱ ᱮᱢ ᱠᱟᱜ ᱛᱟᱦᱮᱸ ᱜᱮᱭᱟ᱾ ᱚᱠᱚᱭ ᱫᱚ ᱥᱟᱹᱫᱷᱩ ᱠᱚ ᱤᱥᱟᱹᱭᱚᱜ ᱠᱟᱱᱟ, ᱩᱱᱠᱩ ᱪᱚᱝ ᱵᱟᱹᱲᱤᱡ ᱦᱚᱲ ᱠᱚ ᱛᱟᱦᱮᱸ ᱠᱟᱱ, ᱵᱟᱹᱲᱤᱡ ᱤᱭᱟᱹ ᱠᱚ ᱛᱟᱦᱮᱸ ᱠᱟᱱ, ᱩᱱᱠᱩ ᱠᱚᱣᱟᱜ ᱦᱚᱸ ᱢᱚᱱ ᱵᱚᱫᱚᱞᱚᱜ ᱠᱟᱱ ᱛᱟᱠᱚᱣᱟ᱾ ᱟᱨ ᱡᱟᱹᱥᱛᱤ ᱠᱟᱛᱮ ᱵᱚᱱ ᱵᱟᱲᱟᱭ ᱜᱮᱭᱟ, 1 ᱱᱚᱢᱵᱚᱨ ᱥᱟᱱᱛᱷᱟᱣᱤᱡ ᱠᱚ ᱛᱟᱦᱮᱸ ᱠᱟᱱᱟᱭ, ᱩᱱᱤ ᱫᱚ ᱠᱟᱱᱟᱭ ᱯᱟᱣᱩᱞ᱾ ᱛᱚ ᱱᱩᱭ ᱫᱚ ᱤᱥᱟᱹᱭ ᱦᱚᱲ ᱜᱚᱜᱚᱡ ᱨᱮᱱ ᱞᱤᱰᱟᱨ ᱮ ᱛᱟᱦᱮᱸ ᱠᱟᱱᱟ᱾ ᱟᱨ ᱴᱷᱤᱠ ᱚᱱᱮ ᱚᱱᱠᱟ ᱞᱮᱠᱟ ᱛᱮᱜᱮ ᱱᱤᱛ ᱦᱚᱸ ᱧᱮᱞᱚᱜᱚᱜ ᱠᱟᱱᱟ ᱡᱮ ᱟᱹᱰᱤ ᱠᱟᱡᱟᱠ ᱤᱥᱟᱹᱭ ᱫᱷᱚᱨᱚᱢ ᱠᱚ ᱦᱮᱱᱚᱥᱛᱟᱭ ᱠᱟᱱᱟ᱾ ᱵᱷᱟᱜᱮᱭᱟ ᱢᱮᱱᱛᱮ ᱱᱤᱛ ᱦᱚᱸ ᱵᱟᱠᱚ ᱟᱯᱱᱟᱨᱮᱫ ᱠᱟᱱᱟ᱾ ᱟᱨ ᱟᱪᱪᱷᱟ, ᱟᱯᱱᱟᱨ ᱫᱚ ᱚᱦᱚ ᱠᱤᱧ ᱵᱚᱞᱮ ᱟᱯᱱᱟᱨ ᱠᱟ, ᱟᱯᱱᱟᱨ ᱢᱟ ᱵᱟᱝ ᱠᱟ ᱵᱟᱝ, ᱢᱮᱱᱠᱷᱟᱱ ᱡᱟᱹᱥᱛᱤ ᱠᱟᱭᱛᱮ ᱫᱷᱚᱨᱚᱢ ᱠᱚ ᱱᱤᱥᱟᱹᱲᱮᱫ ᱠᱟᱱᱟ᱾ ᱟᱨ ᱟᱹᱰᱤ ᱡᱟᱹᱥᱛᱤ ᱠᱟᱭᱛᱮ ᱢᱟᱱᱮ ᱫᱷᱚᱨᱚᱢ ᱢᱟᱱᱮ ᱦᱤᱝᱥᱟᱹ ᱯᱷᱟᱭᱞᱟᱜ ᱠᱟᱱᱟ᱾ ᱚᱱᱟ ᱠᱷᱟᱹᱛᱤᱨ ᱛᱮᱜᱮ ᱛᱮᱦᱮᱧ ᱱᱚᱣᱟ ᱡᱩᱜᱽ ᱨᱮᱦᱚᱸ ᱦᱤᱝᱥᱟᱹ ᱡᱟᱹᱥᱛᱤ ᱠᱷᱟᱹᱛᱤᱨ ᱛᱮᱜᱮ ᱚᱱᱟ ᱠᱚᱫᱚ ᱦᱩᱭᱩᱜ ᱠᱟᱱᱟ᱾ ᱴᱷᱤᱠ ᱜᱮᱭᱟ, ᱛᱚ ᱧᱮᱞ ᱠᱮᱫᱟ ᱵᱚᱱ ᱟᱵᱚᱣᱟᱜ ᱢᱮᱫ ᱥᱟᱢᱟᱝ ᱨᱮ ᱱᱚᱜᱼᱚᱭ ᱱᱤᱛᱚᱜ ᱧᱮᱞ ᱢᱮ, ᱵᱷᱤᱛᱨᱤ ᱠᱷᱚᱱ ᱪᱮᱫ ᱨᱟᱠᱟᱵᱚᱜ ᱠᱟᱱᱟ, ᱚᱱᱟ ᱟᱵᱚᱧ ᱫᱮᱠᱷᱟᱣ ᱵᱚᱱᱟ᱾ ᱤᱱᱟᱹ ᱠᱟᱛᱮ ᱟᱨᱦᱚᱸ ᱵᱟᱸᱠᱟ ᱡᱮᱞᱟ ᱨᱮᱭᱟᱜ ᱚᱱᱟ ᱵᱷᱤᱛᱨᱤ ᱨᱮᱭᱟᱜ ᱟᱣᱟᱡᱽ ᱠᱚ ᱟᱸᱡᱚᱢ ᱠᱮᱫᱟ, ᱵᱟᱨᱥᱤᱧ ᱵᱟᱨ ᱧᱤᱫᱟᱹ᱾ ᱤᱱᱟᱹ ᱠᱟᱛᱮ ᱟᱨᱦᱚᱸ ᱱᱚᱣᱟ ᱡᱩᱜᱽ ᱨᱮᱭᱟᱜ ᱥᱟᱶ ᱛᱮᱵᱚᱱ ᱡᱩᱨᱤ ᱠᱮᱫᱟ ᱵᱚᱱ᱾ ᱴᱷᱤᱠ ᱜᱮᱭᱟ, ᱟᱨ ᱱᱤᱛᱚᱜ ᱟᱨᱦᱚᱸ ᱫᱷᱟᱹᱨᱛᱤ ᱨᱮ ᱫᱟᱜ ᱪᱟᱯᱤᱞᱚᱜ ᱠᱟᱱᱟ, ᱢᱟᱱᱮ ᱟᱵᱚ ᱟᱥᱟᱢ ᱨᱮ, ᱴᱷᱤᱠ ᱜᱮᱭᱟ, ᱟᱨᱦᱚᱸ ᱮᱴᱟᱜ ᱮᱴᱟᱜ ᱡᱟᱭᱜᱟ ᱨᱮ ᱵᱮᱥᱩᱞᱩᱠ ᱦᱩᱭᱩᱜ ᱠᱟᱱᱟ, ᱨᱟᱹᱯᱩᱫ ᱮᱫ ᱠᱟᱱᱟ ᱠᱚ, ᱪᱤᱠᱟᱹᱭᱮᱫ ᱠᱟᱱᱟ ᱠᱚ, ᱵᱮᱥᱩᱞᱩᱠ᱾ ᱴᱷᱤᱠ ᱚᱱᱟ ᱡᱟᱭᱜᱟ ᱠᱚᱨᱮ ᱜᱮ ᱡᱟᱹᱥᱛᱤ᱾ ᱦᱮᱸ, ᱟᱨᱦᱚᱸᱧ ᱫᱮᱠᱷᱟᱣ ᱵᱚᱱᱟ ᱚᱱᱠᱟᱱᱟᱜ ᱪᱤᱱᱦᱟᱹ᱾ ᱚᱠᱟ ᱠᱚᱨᱮ ᱦᱩᱭᱩᱜ ᱠᱟᱱ᱾ ᱛᱚ ᱱᱚᱣᱟ ᱵᱷᱤᱰᱤᱭᱳᱧ ᱫᱮᱠᱷᱟᱣ ᱟᱯᱮᱭᱟ ᱡᱮ ᱱᱚᱣᱟ ᱠᱷᱟᱹᱛᱤᱨ ᱛᱮᱜᱮ ᱱᱚᱝᱠᱟ ᱫᱚ ᱦᱩᱭᱩᱜ ᱠᱟᱱᱟ, ᱚᱱᱟ ᱟᱯᱮᱧ ᱫᱮᱠᱷᱟᱣ ᱟᱯᱮᱭᱟ᱾